ᱡᱚᱦᱟᱨ, ᱤᱧ ᱞᱟᱫᱷᱚ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱛᱤᱦᱤᱧ ᱫᱚ ᱦᱩᱭᱩᱜᱚᱜ ᱠᱟᱱᱟ ᱡᱮᱜᱮᱛᱟᱹᱨᱤ ᱜᱚ ᱯᱟᱹᱨᱥᱤ ᱢᱟᱦᱟ, ᱢᱮᱱᱫᱚ ᱤᱱᱴᱟᱨᱱᱮᱥᱱᱟᱞ ᱢᱟᱫᱟᱨ ᱞᱮᱝᱜᱩᱭᱮᱡᱽ ᱰᱮ᱾ ᱟᱨ ᱱᱚᱣᱟ ᱵᱟᱵᱚᱫ ᱛᱮᱜᱮ ᱛᱤᱦᱤᱧᱟᱜ ᱜᱟᱯᱟᱞᱢᱟᱨᱟᱣ᱾ ᱮᱱᱛᱮ ᱠᱷᱟᱱ ᱥᱟᱱᱟᱢ ᱦᱚᱲᱟᱜ ᱜᱮ ᱵᱟᱲᱟᱭ ᱢᱮᱱᱟᱜ ᱟᱠᱟᱫᱟ, ᱟᱯᱱᱟᱨᱟᱜ ᱟᱭᱳ ᱟᱲᱟᱝ ᱵᱟᱧᱪᱟᱣ ᱫᱚᱦᱚᱭ ᱨᱮ, ᱟᱭᱳ ᱟᱲᱟᱝ ᱞᱟᱦᱟᱱᱛᱤ ᱨᱮ ᱛᱤᱱᱟᱹᱜ ᱠᱩᱨᱩᱢᱩᱴᱩᱭ ᱞᱟᱜᱟᱜᱼᱟ ᱥᱮ ᱛᱤᱱᱟᱹᱜ ᱞᱟᱹᱠᱛᱤ ᱢᱮᱱᱟᱜ ᱟᱠᱟᱫᱟ᱾ ᱥᱟᱶ ᱥᱟᱶᱛᱮ ᱟᱨᱦᱚᱸ ᱢᱤᱫᱴᱟᱝ ᱠᱟᱛᱷᱟ, ᱱᱚᱣᱟ ᱡᱮᱜᱮᱛ ᱨᱮ ᱡᱟᱦᱟᱸ ᱛᱤᱱᱟᱹᱜ ᱜᱮ ᱯᱟᱹᱨᱥᱤ ᱢᱮᱱᱟᱜ ᱟᱠᱟᱫ, ᱱᱚᱣᱟ ᱥᱟᱱᱟᱢ ᱯᱟᱹᱨᱥᱤ ᱞᱟᱦᱟᱱᱛᱤ ᱰᱟᱦᱟᱨ ᱛᱮ ᱰᱟᱨᱦᱟᱣ ᱤᱫᱤ ᱦᱚᱸ ᱢᱟᱹᱱᱢᱤᱭᱟᱜ ᱢᱟᱨᱟᱝ ᱠᱟᱹᱢᱤ ᱠᱟᱱᱟ᱾ ᱟᱨ ᱚᱱᱟ ᱫᱚ ᱟᱯᱟᱱ ᱟᱹᱯᱤᱱ ᱡᱟᱦᱟᱸᱭ ᱠᱚᱣᱟᱜ ᱜᱚ ᱯᱟᱹᱨᱥᱤ ᱠᱟᱱᱟ, ᱟᱭᱳ ᱟᱲᱟᱝ ᱠᱟᱱᱟ, ᱚᱱᱟᱛᱮ ᱩᱱᱠᱩ ᱚᱞ ᱠᱟᱛᱮᱫ, ᱯᱟᱲᱦᱟᱣ ᱠᱟᱛᱮᱫ ᱩᱱᱠᱩ ᱠᱚ ᱞᱟᱦᱟ ᱤᱫᱤ ᱫᱟᱲᱮᱭᱟᱜᱼᱟ᱾ ᱥᱟᱶ ᱥᱟᱶᱛᱮ ᱱᱤᱭᱟᱹ ᱵᱟᱨᱟᱜ ᱡᱟᱦᱟᱸ ᱛᱷᱤᱢ ᱠᱟᱱᱟ, ᱱᱚᱣᱟ ᱛᱷᱤᱢ ᱢᱮᱱᱫᱚ ᱢᱟᱞᱴᱤᱞᱤᱝᱜᱩᱣᱟᱞ, ᱢᱮᱱᱫᱚ ᱵᱚᱦᱩᱵᱷᱟᱥᱤᱠ, ᱢᱮᱱᱫᱚ ᱟᱹᱰᱤ ᱜᱟᱱ ᱯᱟᱹᱨᱥᱤᱭᱟᱜ ᱵᱟᱵᱚᱫ ᱛᱮ ᱥᱮᱬᱟ, ᱱᱚᱣᱟ ᱟᱨ ᱱᱚᱣᱟ ᱥᱮᱬᱟᱭ ᱨᱮ ᱪᱮᱫ ᱞᱮᱠᱟᱱᱟᱜ ᱪᱮᱞᱮᱧᱡᱽ ᱠᱚ ᱦᱮᱡ ᱫᱟᱲᱮᱭᱟᱜᱼᱟ, ᱚᱠᱟ ᱞᱮᱠᱟᱱᱟᱜ ᱚᱯᱚᱨᱪᱩᱱᱤᱴᱤ ᱠᱚ ᱧᱟᱢ ᱫᱟᱲᱮᱭᱟᱜᱼᱟ, ᱱᱚᱣᱟ ᱠᱚ ᱵᱟᱵᱚᱫ ᱛᱮ ᱜᱟᱯᱟᱞᱢᱟᱨᱟᱣ ᱨᱮᱱᱟᱜ ᱥᱟᱛᱟᱢ ᱫᱚ ᱠᱟᱱᱟ᱾ ᱟᱨ ᱱᱚᱣᱟ ᱵᱟᱵᱚᱫ ᱛᱮᱵᱚᱱ ᱜᱟᱞᱢᱟᱨᱟᱣᱟ᱾ ᱟᱨ ᱟᱵᱚ ᱥᱟᱞᱟᱜ ᱵᱟᱨᱭᱟ ᱯᱮᱲᱟ ᱦᱚᱸ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ᱾ ᱢᱮᱱᱫᱚ ᱢᱮᱱᱟᱭ ᱠᱟᱫᱮᱭᱟ ᱛᱮᱛᱨᱮ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ, ᱟᱨ ᱢᱮᱱᱟᱭ ᱠᱟᱫᱮᱭᱟ ᱰᱤᱥᱴᱨᱤᱠᱴ ᱞᱟᱭᱵᱨᱮᱨᱤ ᱚᱯᱷᱤᱥᱟᱨ ᱢᱟᱱᱚᱛᱟᱱ ᱢᱟᱨᱥᱟᱞ ᱴᱩᱰᱩ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ, ᱥᱟᱱᱟᱢ ᱠᱚ ᱡᱚᱦᱟᱨ᱾ ᱮᱱᱛᱮᱠᱷᱟᱱ ᱤᱧ ᱯᱳᱭᱞᱳ ᱨᱮᱜᱮᱧ ᱪᱟᱞᱟᱜᱼᱟ, ᱢᱟᱨᱥᱟᱞ ᱜᱚᱢᱠᱮ ᱴᱷᱮᱱᱤᱧ ᱪᱟᱞᱟᱜᱼᱟ᱾ ᱛᱤᱦᱤᱧ ᱞᱮᱠᱟᱱᱟᱜ ᱫᱤᱱ, ᱡᱟᱦᱟᱸ ᱫᱚ ᱢᱮᱱᱮᱫ ᱵᱚᱱ ᱡᱮᱜᱮᱛᱟᱹᱨᱤ ᱜᱚ ᱯᱟᱹᱨᱥᱤ ᱢᱟᱦᱟ ᱥᱮ ᱤᱱᱴᱟᱨᱱᱮᱥᱱᱟᱞ ᱢᱟᱫᱟᱨ ᱞᱮᱝᱜᱩᱭᱮᱡᱽ ᱰᱮ, ᱦᱚᱸᱜᱼᱚᱭ ᱡᱮ ᱱᱚᱣᱟ ᱢᱟᱦᱟ, ᱱᱚᱣᱟ ᱢᱟᱦᱟ ᱫᱚ ᱪᱮᱫ ᱟᱨ ᱪᱮᱫᱟᱜ ᱵᱚᱱ ᱢᱟᱱᱟᱣ ᱮᱫᱟ? ᱦᱮᱸ, ᱥᱟᱱᱟᱢ ᱠᱚᱜᱮ ᱡᱚᱦᱟᱨ᱾ ᱛᱮᱦᱮᱧ ᱜᱚ ᱯᱟᱹᱨᱥᱤ ᱢᱟᱦᱟ ᱥᱮ ᱟᱭᱳ ᱟᱲᱟᱝ ᱢᱟᱦᱟ, ᱡᱟᱦᱟᱸ ᱠᱚ ᱞᱟᱹᱭ ᱫᱚ ᱤᱱᱴᱟᱨᱱᱮᱥᱱᱟᱞ ᱢᱟᱫᱟᱨ ᱞᱮᱝᱜᱩᱭᱮᱡᱽ ᱰᱮ ᱡᱩᱫᱤ ᱵᱚᱱ ᱞᱟᱹᱭᱟ, ᱛᱚ ᱱᱚᱣᱟ ᱫᱚ ᱮᱦᱚᱵ ᱫᱚ ᱦᱩᱭᱩᱜ ᱠᱟᱱᱟ ᱵᱟᱝᱞᱟᱫᱮᱥ ᱠᱷᱚᱱ᱾ ᱱᱚᱣᱟ ᱫᱚ ᱦᱩᱭᱩᱜ ᱠᱟᱱᱟ ᱮᱦᱚᱵ ᱫᱚ ᱵᱟᱝᱞᱟᱫᱮᱥ ᱠᱷᱚᱱ 1952 ᱥᱟᱞ ᱨᱮ᱾ ᱩᱱ ᱥᱚᱢᱚᱭ ᱨᱮ ᱵᱟᱝᱞᱟᱫᱮᱥ ᱨᱮ ᱡᱚᱠᱷᱚᱱ ᱵᱷᱟᱥᱟ ᱟᱱᱫᱳᱞᱚᱱ ᱪᱟᱞᱟᱜ ᱠᱟᱱ ᱛᱟᱦᱮᱱᱟ, ᱩᱱ ᱥᱚᱢᱚᱭ ᱨᱮ ᱟᱹᱰᱤᱜᱟᱱ ᱡᱟᱦᱟᱸᱭ ᱦᱩᱞᱜᱟᱹᱨᱤᱭᱟᱹ ᱠᱚ ᱛᱟᱦᱮᱸ ᱠᱟᱱᱟ ᱱᱚᱣᱟ ᱵᱷᱟᱥᱟ ᱟᱱᱫᱳᱞᱚᱱ ᱨᱮ, ᱩᱱᱠᱩ ᱦᱩᱞᱜᱟᱹᱨᱤᱭᱟᱹ ᱨᱮᱠᱚ ᱜᱚᱡ ᱦᱚᱪᱚ ᱞᱮᱱᱟ ᱠᱚ᱾ ᱛᱚ ᱚᱱᱟ ᱜᱚᱡ ᱦᱚᱪᱚ ᱨᱮᱱᱟᱜ ᱜᱮ, ᱚᱱᱟ ᱞᱟᱹᱜᱤᱫ ᱛᱮ ᱢᱤᱫᱴᱮᱱ ᱩᱱᱠᱩ ᱦᱚᱸᱠᱚ ᱞᱟᱹᱭ ᱮᱫᱟ ᱡᱮ ᱢᱟᱛᱨᱤ ᱵᱷᱟᱥᱟ ᱫᱤᱵᱚᱥ, ᱚᱸᱰᱮᱱ ᱠᱟᱛᱷᱟ ᱞᱮᱠᱟᱛᱮ, ᱵᱤᱥᱮᱥ ᱠᱟᱛᱷᱟ ᱫᱚ ᱢᱟᱛᱨᱤ ᱵᱷᱟᱥᱟ ᱫᱤᱵᱚᱥ᱾ ᱟᱨ ᱩᱱᱠᱩ ᱱᱚᱣᱟ ᱞᱟᱹᱭ ᱦᱚᱪᱚᱭ ᱫᱟᱠᱚ ᱢᱤᱫᱴᱮᱱ ᱥᱚᱦᱤᱫ ᱵᱮᱫᱤ ᱵᱟᱝᱞᱟᱫᱮᱥ ᱨᱮ ᱢᱤᱫᱴᱮᱱ ᱛᱮᱭᱟᱨ ᱠᱟᱱᱟ ᱱᱚᱣᱟ ᱵᱷᱟᱥᱟ ᱫᱤᱵᱚᱥ ᱢᱟᱱᱟᱣ ᱵᱟᱛᱟᱣ ᱞᱟᱹᱜᱤᱫ ᱛᱮ, ᱥᱮ ᱱᱚᱣᱟ ᱫᱚ ᱤᱱᱴᱟᱨᱱᱮᱥᱱᱟᱞ ᱢᱟᱫᱟᱨᱥ ᱰᱮ ᱦᱤᱥᱟᱹᱵ ᱛᱮ ᱵᱚᱱ ᱢᱟᱱᱟᱣ ᱵᱟᱛᱟᱣ ᱮᱫᱟ ᱛᱮᱦᱮᱧ᱾ ᱟᱨ ᱛᱮᱦᱮᱧ ᱱᱚᱝᱠᱟ ᱞᱮᱠᱟ ᱫᱤᱱ ᱨᱮ ᱡᱟᱦᱟᱸᱭ ᱦᱩᱞᱜᱟᱹᱨᱤᱭᱟᱹ ᱠᱚᱠᱚ ᱜᱚᱡ ᱦᱚᱪᱚ ᱞᱮᱱᱟ, ᱩᱱᱠᱩ ᱤᱧᱟᱹᱜ ᱥᱟᱭ ᱥᱟᱭ ᱡᱚᱦᱟᱨᱤᱧ ᱪᱟᱞ ᱟᱠᱚ ᱠᱟᱱᱟ᱾ ᱮᱠᱟᱞ᱾ ᱟᱨ ᱱᱚᱣᱟ ᱵᱮᱯᱟᱨ ᱛᱮ ᱟᱨᱚ ᱢᱤᱫᱴᱟᱝ ᱞᱟᱹᱭ ᱜᱟᱱᱚᱜᱼᱟ ᱡᱮ ᱤᱭᱩᱱᱮᱥᱠᱳ ᱱᱚᱣᱟ ᱫᱚ ᱯᱨᱚᱛᱷᱚᱢ, ᱯᱳᱭᱞᱳ ᱫᱚ ᱱᱚᱵᱷᱮᱢᱵᱚᱨ ᱨᱮᱱᱟᱜ 1919 ᱨᱮ ᱱᱚᱣᱟᱴᱟᱜ ᱢᱟᱱᱟᱣ ᱵᱟᱛᱟᱣ ᱥᱮ ᱱᱚᱣᱟ ᱫᱚ ᱥᱟᱹᱠᱷᱤ ᱛᱟᱦᱮᱸ ᱱᱟᱠᱚ᱾ ᱛᱟᱨᱯᱚᱨᱮ ᱛᱮ ᱤᱭᱩᱮᱱᱳ 2007 ᱥᱟᱞ ᱨᱮ ᱡᱮᱱᱟᱨᱮᱞ ᱮᱥᱮᱢᱵᱞᱤ ᱛᱷᱨᱩ ᱛᱮ ᱢᱤᱫᱴᱟᱝ ᱰᱤᱥᱤᱥᱚᱱ ᱮ ᱦᱟᱛᱟᱣ ᱠᱮᱫᱟ ᱡᱮ ᱫᱷᱟᱹᱨᱛᱤ ᱨᱮᱱᱟᱜ ᱡᱟᱦᱟᱸ ᱛᱤᱱᱟᱹᱜ ᱟᱵᱚᱣᱟᱜ ᱢᱟᱫᱟᱨ ᱞᱮᱝᱜᱩᱭᱮᱡᱽ ᱠᱚ ᱢᱮᱱᱟᱜᱼᱟ ᱥᱮ ᱟᱭᱳ ᱟᱲᱟᱝ ᱥᱮ ᱜᱚ ᱯᱟᱹᱨᱥᱤ ᱠᱚ ᱢᱮᱱᱟᱜ ᱫᱚ, ᱚᱱᱟ ᱠᱚ ᱵᱟᱧᱪᱟᱣ ᱞᱟᱹᱜᱤᱫ ᱛᱮ ᱢᱟᱱᱮ ᱮᱠᱟᱞ ᱠᱩᱨᱩᱢᱩᱴᱩ ᱞᱟᱹᱠᱛᱤ ᱢᱮᱱᱟᱜᱼᱟ᱾ ᱟᱨ ᱡᱮᱞᱮᱠᱟ ᱤᱭᱩᱮᱱᱳ ᱥᱟᱶ ᱥᱟᱶᱛᱮ ᱢᱟᱱᱮ ᱟᱵᱚ ᱥᱟᱱᱟᱢ ᱡᱟᱦᱟᱸᱭ ᱢᱟᱹᱱᱢᱤ ᱠᱚ ᱱᱚᱣᱟ ᱫᱷᱟᱹᱨᱛᱤ ᱨᱮ ᱢᱮᱱᱟᱜ ᱵᱚᱱ ᱫᱚ, ᱟᱵᱚᱣᱟᱜ ᱦᱚᱸ ᱞᱟᱹᱠᱛᱤ ᱢᱮᱱᱟᱜᱼᱟ ᱱᱚᱣᱟ ᱡᱟᱦᱟᱸ ᱜᱚ ᱯᱟᱹᱨᱥᱤ ᱠᱟᱱᱟ, ᱟᱵᱚᱣᱟᱜ ᱚᱱᱟ ᱟᱲᱟᱝ ᱵᱚᱱ ᱵᱟᱧᱪᱟᱣ ᱫᱚᱦᱚᱭ ᱢᱟ᱾ ᱮᱠᱟᱞ, ᱢᱮᱱᱠᱷᱟᱱ ᱱᱚᱰᱮ ᱜᱚᱢᱠᱮ ᱢᱤᱫᱴᱟᱝ ᱠᱩᱠᱞᱤ ᱤᱧᱤᱧ ᱥᱮᱞᱮᱫ ᱛᱚᱨᱟᱣᱟᱜᱼᱟ ᱡᱮ ᱡᱟᱦᱟᱸ ᱞᱮᱠᱟ ᱵᱚᱱ ᱵᱟᱲᱟᱭᱟ, ᱱᱤᱭᱩ ᱢᱤᱫᱴᱟᱝ ᱮᱰᱩᱠᱮᱥᱚᱱ ᱯᱚᱞᱤᱥᱤ ᱦᱚᱸ ᱦᱮᱡ ᱟᱠᱟᱱᱟ, ᱱᱤᱭᱩ ᱮᱰᱩᱠᱮᱥᱚᱱ ᱯᱚᱞᱤᱥᱤ 2020᱾ ᱱᱚᱣᱟ ᱨᱮ ᱡᱟᱦᱟᱸ ᱞᱮᱠᱟ ᱚᱸᱰᱮ ᱧᱮᱞ ᱟᱠᱟᱱᱟ, ᱡᱟᱦᱟᱸ ᱫᱚ ᱢᱟᱫᱟᱨ ᱴᱟᱝ ᱠᱟᱱ, ᱡᱟᱦᱟᱸ ᱫᱚ ᱚᱱᱟ ᱴᱚᱴᱷᱟ ᱨᱮᱱᱟᱜ ᱯᱟᱹᱨᱥᱤ ᱠᱟᱱ, ᱨᱤᱡᱤᱭᱚᱱᱟᱞ ᱞᱮᱝᱜᱩᱭᱮᱡᱽ ᱠᱟᱱ, ᱱᱚᱣᱟ ᱠᱚ ᱪᱮᱛᱟᱱ ᱨᱮᱦᱚᱸ ᱚᱸᱰᱮ ᱢᱤᱫᱴᱟᱝ ᱵᱷᱟᱜᱮ ᱟᱨᱠᱤ ᱩᱭᱦᱟᱹᱨ ᱵᱷᱟᱵᱽᱱᱟ ᱢᱮᱱᱟᱜ ᱟᱠᱟᱫᱟ᱾ ᱱᱚᱣᱟ ᱠᱚ ᱦᱟᱭᱞᱟᱭᱤᱴ ᱨᱮᱱᱟᱜ ᱢᱤᱫᱴᱟᱝ ᱠᱩᱨᱩᱢᱩᱴᱩ ᱦᱚᱸ ᱚᱸᱰᱮ ᱧᱮᱞ ᱟᱠᱟᱱᱟ᱾ ᱟᱨ ᱚᱱᱮ ᱚᱱᱟ ᱞᱮᱠᱟᱨᱮ ᱱᱮᱥᱟᱜ ᱡᱟᱦᱟᱸ ᱛᱷᱤᱢ ᱠᱟᱱ 2022 ᱥᱟᱹᱦᱤᱛ ᱨᱮᱱᱟᱜ, ᱡᱮ ᱴᱮᱠᱱᱳᱞᱚᱡᱤ ᱵᱮᱣᱦᱟᱨ ᱠᱟᱛᱮ ᱢᱟᱞᱴᱤ ᱞᱮᱝᱜᱩᱭᱮᱡᱽ, ᱢᱮᱱᱫᱚ ᱟᱭᱢᱟ ᱜᱟᱱ ᱯᱟᱹᱨᱥᱤ ᱛᱮ ᱥᱮᱪᱮᱫᱚᱜ, ᱟᱨ ᱥᱟᱶ ᱥᱟᱶᱛᱮ ᱱᱚᱣᱟ ᱨᱮ ᱚᱠᱟ ᱞᱮᱠᱟᱱᱟᱜ ᱟᱱᱟᱴ ᱠᱚ ᱦᱤᱡᱩᱜᱚᱜᱼᱟ ᱥᱮ ᱚᱠᱟ ᱞᱮᱠᱟᱱᱟᱜ ᱚᱯᱚᱨᱪᱩᱱᱤᱴᱤ ᱠᱚ ᱧᱟᱢᱚᱜᱚᱜᱼᱟ, ᱱᱚᱣᱟ ᱠᱚ ᱵᱟᱵᱚᱫ ᱛᱮ ᱡᱩᱫᱤ ᱱᱟᱥᱮᱱᱟᱜ ᱮᱢ ᱞᱟᱹᱭ ᱥᱚᱫᱚᱨ ᱛᱟᱵᱚᱱᱟ ᱱᱚᱣᱟ ᱛᱷᱤᱢ ᱵᱟᱠᱷᱨᱟ ᱛᱮ᱾ ᱟᱪᱪᱷᱟ, ᱟᱪᱪᱷᱟ, ᱟᱪᱪᱷᱟ᱾ ᱛᱮᱦᱮᱧᱟᱜ ᱡᱟᱦᱟᱸ ᱛᱷᱤᱢ, ᱚᱱᱟ ᱛᱷᱤᱢ ᱞᱮᱠᱟᱛᱮ ᱱᱚᱣᱟ ᱫᱚ ᱥᱟᱹᱨᱤᱜᱮ, ᱢᱟᱱᱮ, ᱟᱹᱰᱤ ᱟᱵᱚ ᱫᱷᱟᱹᱨᱛᱤ ᱡᱟᱠᱟᱛ ᱨᱮ ᱟᱹᱰᱤ ᱜᱟᱱ ᱜᱮ, ᱪᱮᱫ ᱠᱚ ᱞᱟᱹᱭᱟ, ᱵᱷᱟᱥᱟ ᱢᱮᱱᱟᱜᱼᱟ ᱥᱮ ᱯᱟᱹᱨᱥᱤ ᱢᱮᱱᱟᱜᱼᱟ᱾ ᱱᱚᱣᱟ ᱯᱟᱹᱨᱥᱤ ᱛᱟᱞᱟᱛᱮ ᱱᱚᱣᱟ ᱡᱟᱦᱟᱸ ᱛᱤᱱᱟᱹᱜ ᱯᱟᱹᱨᱥᱤ ᱢᱮᱱᱟᱜᱼᱟ, ᱯᱨᱚᱛᱮᱠᱴᱤ ᱯᱟᱹᱨᱥᱤ, ᱢᱟᱱᱮ ᱯᱟᱹᱨᱥᱤ ᱛᱮ, ᱢᱟᱱᱮ ᱮᱠᱟᱞ ᱚᱞᱚᱜ ᱯᱟᱲᱦᱟᱣ ᱫᱚ ᱮᱠᱟᱞ ᱦᱩᱭ ᱞᱮᱱᱠᱷᱟᱱ ᱮᱠᱟᱞ ᱵᱷᱟᱹᱜᱤᱜᱼᱟ᱾ ᱡᱮ ᱪᱮᱫ ᱞᱮᱠᱟ ᱠᱤ, ᱢᱟᱱᱮ, ᱤᱭᱩᱱᱮᱥᱠᱳ ᱢᱮᱱ ᱦᱚᱪᱚᱭᱮᱫᱟᱭ ᱡᱮ ᱟᱭᱳ ᱟᱲᱟᱝ ᱛᱮ ᱯᱟᱲᱦᱟᱣ ᱫᱚ ᱮᱠᱟᱞ, ᱢᱟᱱᱮ, ᱞᱟᱹᱠᱛᱤ ᱥᱮ ᱮᱠᱟᱞ ᱞᱟᱹᱠᱛᱤ ᱢᱮᱱᱟᱜᱼᱟ᱾ ᱟᱭᱳ ᱟᱲᱟᱝ ᱛᱮ ᱚᱞ ᱯᱟᱲᱦᱟᱣ ᱮᱦᱚᱵ ᱠᱟᱹᱴᱤᱡ ᱠᱷᱚᱱ ᱜᱮ ᱫᱚᱨᱠᱟᱨ ᱢᱮᱱᱟᱜᱼᱟ᱾ ᱢᱟᱱᱮ, ᱞᱟᱹᱭ ᱦᱚᱪᱚᱭᱮᱫᱟ, education is the foundation of learning, ᱢᱟᱱᱮ, ᱚᱞᱚᱜ ᱯᱟᱲᱦᱟᱣ ᱜᱮ ᱥᱤᱠᱷᱱᱟᱹᱛ ᱨᱮᱱᱟᱜ ᱵᱷᱤᱛ ᱠᱟᱱᱟ᱾ ᱛᱚ, ᱚᱛᱚᱭᱮᱵ, ᱱᱚᱣᱟ ᱡᱩᱫᱤ ᱟᱵᱚ ᱟᱭᱳ ᱟᱲᱟᱝ ᱛᱮ ᱡᱩᱫᱤ ᱵᱚᱱ ᱯᱟᱲᱦᱟᱜᱼᱟ, ᱥᱮ ᱡᱟᱦᱟᱸ ᱛᱤᱱᱟᱹᱜ ᱫᱷᱟᱹᱨᱛᱤ ᱡᱟᱠᱟᱛ ᱡᱟᱦᱟᱸ ᱛᱤᱱᱟᱹᱜ ᱟᱭᱳ ᱟᱲᱟᱝ ᱠᱚ ᱢᱮᱱᱟᱜ ᱫᱚ, ᱚᱱᱟ ᱟᱭᱳ ᱟᱲᱟᱝ ᱛᱮ ᱚᱞᱚᱜ ᱯᱟᱲᱦᱟᱣ ᱮᱦᱚᱵ ᱞᱮᱱᱠᱷᱟᱱ, ᱥᱮ ᱚᱱᱟ ᱤᱫᱤ ᱠᱟᱛᱮ ᱥᱤᱠᱷᱱᱟᱹᱛ ᱨᱮᱱᱟᱜ ᱵᱮᱵᱚᱥᱛᱷᱟ ᱦᱩᱭ ᱞᱮᱱᱠᱷᱟᱱ, ᱟᱹᱰᱤ ᱞᱮᱠᱟᱱᱟᱜ ᱵᱷᱟᱥᱟ ᱪᱮᱫ ᱞᱮᱠᱟ, ᱢᱟᱱᱮ, ᱵᱟᱧᱪᱟᱣ ᱛᱚ ᱮᱠᱟᱞ ᱜᱮ ᱵᱟᱧᱪᱟᱜᱼᱟ, ᱚᱱᱟ ᱢᱟ ᱮᱠᱟᱞ ᱜᱮ ᱯᱨᱚᱛᱷᱚᱢ ᱡᱟᱦᱟᱸ ᱤᱭᱩᱮᱱᱳ ᱨᱮᱱᱟᱜ ᱡᱟᱦᱟᱸ ᱠᱟᱹᱢᱤ ᱦᱚᱨᱟ ᱠᱟᱱᱟ, ᱚᱱᱟ ᱥᱟᱶ ᱥᱟᱶᱛᱮ ᱟᱵᱚ ᱢᱟᱹᱱᱢᱤ ᱠᱚᱣᱟᱜ ᱦᱚᱸ ᱠᱟᱹᱢᱤ ᱦᱚᱨᱟ ᱠᱟᱱᱟ᱾ ᱚᱱᱟ ᱥᱟᱶ ᱥᱟᱶᱛᱮ ᱡᱟᱦᱟᱸ ᱴᱮᱠᱱᱳᱞᱚᱡᱤ, ᱵᱤᱥᱮᱥ ᱠᱟᱨᱛᱮ ᱡᱟᱦᱟᱸ ᱛᱮᱦᱮᱧᱟᱜ ᱛᱷᱤᱢ, ᱡᱟᱦᱟᱸ ᱴᱮᱠᱱᱳᱞᱚᱡᱤ ᱢᱟᱫᱽᱫᱷᱚᱢ ᱛᱮ ᱱᱚᱣᱟ ᱵᱟᱧᱪᱟᱣ ᱫᱚᱦᱚ ᱟᱨᱠᱤ᱾ ᱥᱮ ᱴᱮᱠᱱᱳᱞᱚᱡᱤ ᱞᱟᱜᱟᱣ ᱠᱟᱛᱮ ᱪᱮᱫ ᱞᱮᱠᱟ ᱱᱚᱣᱟ ᱵᱚᱱ ᱞᱟᱦᱟ ᱤᱫᱤ ᱫᱟᱲᱮᱭᱟᱜᱼᱟ, ᱞᱟᱦᱟ ᱥᱮᱫ ᱵᱚᱱ ᱤᱫᱤ ᱫᱟᱲᱮᱭᱟᱜᱼᱟ᱾ ᱴᱮᱠᱱᱳᱞᱚᱡᱤ ᱵᱚᱞᱛᱮ ᱜᱮ, ᱴᱮᱠᱱᱳᱞᱚᱡᱤ ᱞᱟᱹᱭ ᱞᱮᱠᱷᱟᱱ ᱜᱮ ᱠᱚᱢᱯᱤᱭᱩᱴᱟᱨ ᱥᱮ ᱢᱳᱵᱟᱭᱤᱞ, ᱱᱚᱣᱟ ᱫᱚ ᱦᱮᱡ ᱜᱚᱫᱚᱜ ᱠᱟᱱᱟ᱾ ᱤᱧᱟᱹᱜ ᱠᱟᱛᱷᱟ, ᱢᱟᱱᱮ, ᱱᱚᱣᱟ ᱵᱩᱡᱷᱟᱹᱣ ᱛᱮ᱾ ᱡᱩᱫᱤ ᱵᱚᱱ ᱠᱟᱹᱴᱤᱡ ᱵᱚᱱ ᱩᱭᱦᱟᱹᱨ ᱜᱚᱫᱟ, ᱱᱚᱣᱟ ᱴᱮᱠᱱᱳᱞᱚᱡᱤ ᱵᱷᱟᱜᱮ ᱜᱮ ᱩᱭᱦᱟᱹᱨ ᱦᱚᱪᱚ ᱟᱠᱟᱫ ᱵᱚᱱᱟᱭ ᱪᱮᱫ ᱞᱮᱠᱟ? ᱡᱮᱢᱚᱱ 2020 ᱥᱟᱞ ᱨᱮ, ᱡᱚᱠᱷᱚᱱ ᱱᱚᱣᱟ ᱠᱳᱵᱷᱤᱰ-19, ᱱᱚᱣᱟ ᱡᱟᱦᱟᱸ ᱟᱡᱟᱨ ᱡᱚᱠᱷᱚᱱ ᱦᱮᱡ ᱮᱱᱟ ᱟᱵᱚ ᱫᱤᱥᱚᱢ ᱨᱮ, ᱢᱟᱱᱮ, ᱥᱟᱱᱟᱢ ᱢᱟᱹᱱᱢᱤ ᱜᱮ ᱡᱚᱠᱷᱚᱱ ᱞᱚᱠᱰᱟᱣᱩᱱ ᱨᱮᱵᱚᱱ ᱯᱟᱲᱟᱣ ᱮᱱᱟ, ᱩᱱ ᱥᱚᱢᱚᱭ ᱮᱠᱟᱞ ᱱᱚᱣᱟ ᱡᱟᱦᱟᱸ ᱴᱮᱠᱱᱳᱞᱚᱡᱤ, ᱴᱮᱠᱱᱳᱞᱚᱡᱤ ᱮᱠᱟᱞ ᱜᱮ ᱵᱟᱲᱟᱭ ᱦᱚᱪᱚ ᱠᱮᱫ ᱵᱚᱱᱟᱭ ᱡᱮ ᱴᱮᱠᱱᱳᱞᱚᱡᱤ ᱛᱤᱱᱟᱹᱜ ᱜᱟᱱ ᱡᱟᱹᱨᱩᱲ ᱠᱟᱱᱟ ᱱᱚᱣᱟ ᱫᱤᱥᱚᱢ ᱨᱮ᱾ ᱚᱱᱟ ᱢᱟᱫᱽᱫᱷᱚᱢ ᱛᱮ ᱟᱹᱰᱤ ᱟᱹᱰᱤ ᱞᱮᱠᱟᱱᱟᱜ ᱜᱮ ᱦᱩᱭᱱᱟ, ᱡᱮᱢᱚᱱ ᱠᱤ ᱡᱟᱦᱟᱸ ᱚᱯᱷᱤᱥ ᱟᱫᱟᱞᱚᱛ ᱠᱚᱨᱮ ᱠᱟᱹᱢᱤ, ᱚᱯᱷᱤᱥ ᱟᱫᱟᱞᱚᱛ ᱠᱚᱨᱮ ᱮᱠᱟᱞ ᱞᱚᱠᱰᱟᱣᱩᱱ ᱨᱮᱫᱚ ᱠᱟᱹᱢᱤ ᱵᱚᱱᱫᱚ ᱩᱛᱟᱹᱨ ᱞᱮᱠᱷᱟᱱ ᱛᱚ ᱵᱟᱝ ᱜᱟᱱᱚᱜᱼᱟ᱾ ᱛᱟᱦᱞᱮ ᱪᱮᱫ ᱞᱮᱠᱟ ᱦᱩᱭᱱᱟ? ᱛᱟᱦᱞᱮ ᱩᱱ ᱞᱚᱠᱰᱟᱣᱩᱱ ᱨᱮ ᱣᱟᱨᱠ ᱯᱷᱨᱚᱢ ᱦᱳᱢ ᱪᱟᱹᱞᱩᱭᱮᱱᱟ᱾ ᱛᱟᱦᱞᱮ ᱛᱟᱨᱯᱚᱨᱮ ᱥᱠᱩᱞ, ᱛᱟᱦᱞᱮ ᱥᱠᱩᱞ ᱠᱚᱫᱚ ᱪᱮᱫ ᱪᱤᱠᱟᱹᱜᱼᱟ? ᱥᱠᱩᱞ ᱥᱮ ᱚᱞᱚᱜ ᱯᱟᱲᱦᱟᱣ ᱠᱤ ᱮᱠᱟᱞ ᱵᱚᱱᱫᱚ ᱜᱚᱫᱚᱜᱼᱟ? ᱵᱟᱝ᱾ ᱛᱟᱦᱞᱮ ᱪᱮᱫ ᱵᱚᱱ ᱪᱤᱠᱟᱹᱭᱟ? ᱛᱟᱦᱞᱮ ᱢᱟ ᱛᱟᱦᱞᱮ ᱚᱱᱞᱟᱭᱤᱱ ᱠᱞᱟᱥᱮᱥ ᱮᱦᱚᱵ ᱞᱮᱱ ᱜᱮ᱾ ᱛᱚ ᱱᱚᱣᱟ ᱚᱱᱞᱟᱭᱤᱱ ᱠᱞᱟᱥᱮᱥ ᱢᱟᱫᱽᱫᱷᱚᱢ ᱛᱮᱦᱚᱸ, ᱱᱚᱣᱟ ᱦᱚᱸ ᱢᱤᱫᱴᱮᱱ ᱴᱮᱠᱱᱳᱞᱚᱡᱤ ᱜᱮ ᱠᱟᱱᱟ, ᱥᱮ ᱛᱮᱦᱮᱧᱟᱜ ᱡᱟᱦᱟᱸ ᱛᱷᱤᱢ, ᱱᱚᱣᱟ ᱦᱚᱸ ᱱᱚᱣᱟ ᱥᱟᱞᱟᱜ ᱢᱤᱫᱴᱮᱱ ᱟᱹᱰᱤ ᱜᱟᱱ ᱢᱤᱫᱴᱮᱱ ᱥᱚᱢᱯᱚᱨᱠᱚ ᱢᱮᱱᱟᱜᱼᱟ᱾ ᱮᱠᱟᱞ᱾ ᱛᱚ ᱚᱛᱚᱭᱮᱵ ᱱᱚᱣᱟ ᱫᱚ ᱟᱹᱰᱤ ᱢᱟᱨᱟᱝ ᱢᱤᱫᱴᱮᱱ ᱠᱟᱹᱢᱤ ᱠᱟᱱᱟ᱾ ᱢᱮᱱᱠᱷᱟᱱ ᱡᱟᱦᱟᱸ ᱟᱵᱚ, ᱪᱮᱫ ᱠᱚ ᱞᱟᱹᱭᱟ, ᱵᱷᱟᱨᱚᱛ ᱥᱚᱨᱠᱟᱨ ᱥᱮ ᱥᱴᱮᱴ ᱜᱚᱵᱷᱚᱨᱱᱢᱮᱱᱴ ᱡᱟᱦᱟᱸᱭ ᱠᱚ ᱢᱮᱱᱟᱜ ᱠᱚᱣᱟ, ᱩᱱᱠᱩᱣᱟᱜ ᱦᱚᱸ ᱱᱚᱣᱟ ᱠᱚ ᱟᱛᱮ ᱢᱮᱫ ᱞᱩᱛᱩᱨ ᱫᱚᱨᱠᱟᱨᱟᱜ ᱠᱟᱱᱟ ᱡᱮ ᱱᱚᱣᱟ ᱴᱮᱠᱱᱳᱞᱚᱡᱤ ᱢᱟᱫᱽᱫᱷᱚᱢ ᱠᱚ ᱵᱚᱱ ᱛᱚᱲᱟᱣ ᱨᱟᱠᱟᱵᱟ, ᱚᱱᱟ ᱞᱟᱹᱜᱤᱫ ᱛᱮ ᱡᱟᱦᱟᱸ ᱴᱮᱠᱱᱳᱞᱚᱡᱤ ᱵᱮᱵᱚᱦᱟᱨ ᱠᱟᱛᱮ ᱚᱞᱚᱜ ᱯᱟᱲᱦᱟᱣ ᱵᱚᱱ ᱞᱟᱦᱟ ᱥᱮᱫ ᱵᱚᱱ ᱤᱫᱤ ᱫᱟᱲᱮᱭᱟᱜ ᱢᱟ, ᱚᱱᱟ ᱵᱚᱱ ᱠᱩᱨᱩᱢᱩᱴᱩᱭ ᱢᱟ᱾ ᱮᱠᱟᱞ᱾ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱱᱚᱣᱟ ᱥᱟᱹᱨᱤᱜᱮ ᱡᱮ ᱴᱮᱠᱱᱳᱞᱚᱡᱤ ᱵᱮᱣᱦᱟᱨ ᱠᱟᱛᱮ ᱟᱭᱢᱟ ᱜᱟᱱ ᱯᱟᱹᱨᱥᱤ ᱛᱮ ᱯᱟᱲᱦᱟᱣ ᱟᱨ ᱚᱱᱟ ᱫᱟᱨᱟᱭ ᱛᱮᱜᱮ ᱯᱟᱹᱨᱥᱤ ᱨᱮᱱᱟᱜ ᱢᱤᱫᱴᱟᱝ ᱞᱟᱦᱟᱱᱛᱤ ᱦᱚᱸ ᱦᱩᱭᱩᱜᱚᱜᱼᱟ᱾ ᱟᱨ ᱱᱚᱣᱟ ᱫᱚ ᱯᱟᱞᱮᱱ ᱫᱟᱨᱟᱭ ᱠᱟᱱ ᱫᱤᱱ ᱨᱮ ᱴᱨᱮᱱᱰ ᱩᱛᱟᱹᱨᱚᱜᱼᱟ ᱥᱮ ᱴᱨᱮᱰᱤᱥᱚᱱ ᱞᱮᱠᱟᱛᱮ ᱧᱮᱞᱚᱜᱚᱜᱼᱟ ᱡᱮ ᱴᱮᱠᱱᱳᱞᱚᱡᱤ ᱛᱟᱞᱟ ᱛᱮᱜᱮ ᱚᱞᱚᱜ ᱯᱟᱲᱦᱟᱣ ᱦᱩᱭᱩᱜᱚᱜ ᱠᱟᱱᱟ, ᱱᱚᱝᱠᱟᱱᱟᱜ ᱢᱤᱫᱴᱟᱝ ᱪᱤᱛᱟᱹᱨ ᱦᱚᱭᱛᱳ ᱟᱵᱚ ᱠᱚ ᱥᱟᱢᱟᱝ ᱨᱮ ᱦᱮᱡ ᱫᱟᱲᱮᱭᱟᱜᱼᱟ᱾ ᱮᱱᱛᱮ ᱠᱷᱟᱱ ᱱᱚᱣᱟ ᱵᱟᱵᱚᱫ ᱛᱮ ᱟᱭᱢᱟ ᱠᱤᱪᱷᱩ ᱠᱟᱛᱷᱟ ᱜᱮ ᱜᱟᱯᱟᱞᱢᱟᱨᱟᱣ ᱨᱮᱱᱟᱜ ᱢᱮᱱᱟᱜ ᱟᱠᱟᱫᱟ᱾ ᱟᱨ ᱡᱟᱦᱟᱸ ᱛᱤᱱᱟᱹᱜ ᱜᱮ ᱢᱮᱱᱫᱚ ᱢᱟᱞᱴᱤᱞᱤᱝᱜᱩᱣᱟᱞ ᱡᱟᱦᱟᱸ ᱠᱟᱛᱷᱟ ᱢᱮᱱ ᱠᱟᱱᱟ, ᱩᱱᱟᱹᱜ ᱜᱟᱱ ᱜᱚ ᱯᱟᱹᱨᱥᱤ ᱠᱚ ᱢᱩᱫᱽᱨᱮ ᱥᱟᱱᱛᱟᱲᱤ ᱯᱟᱹᱨᱥᱤ, ᱡᱟᱦᱟᱸ ᱫᱚ 8 ᱟᱱᱟᱜ ᱛᱷᱚᱠ ᱨᱮ, ᱥᱚᱝᱵᱤᱫᱷᱟᱱ ᱨᱮᱱᱟᱜ 8 ᱟᱱᱟᱜ ᱛᱷᱚᱠ ᱨᱮ ᱥᱮᱞᱮᱫ ᱟᱠᱟᱱᱟ᱾ ᱱᱚᱣᱟ ᱵᱟᱵᱚᱫ ᱛᱮᱦᱚᱸ ᱪᱟᱨᱪᱟ ᱞᱟᱹᱠᱛᱤ ᱢᱮᱱᱟᱜᱼᱟ, ᱥᱮ ᱱᱚᱣᱟ ᱨᱮᱱᱟᱜ ᱩᱛᱱᱟᱹᱣ ᱵᱟᱵᱚᱫ ᱛᱮᱦᱚᱸ ᱞᱟᱹᱠᱛᱤ ᱢᱮᱱᱟᱜ ᱟᱠᱟᱫᱟ ᱪᱟᱨᱪᱟᱣ ᱨᱮᱱᱟᱜ᱾ ᱮᱱᱛᱮ ᱠᱷᱟᱱ ᱱᱚᱣᱟ ᱵᱟᱵᱚᱫ ᱛᱮᱜᱮ ᱤᱧ ᱢᱚᱦᱟᱫᱮᱵ ᱵᱟᱹᱵᱩ ᱢᱮᱱᱟᱭ ᱟᱠᱟᱫᱮᱭᱟ, ᱢᱚᱦᱟᱫᱮᱵ ᱵᱟᱹᱵᱩ ᱴᱷᱮᱱ ᱠᱩᱠᱞᱤᱧ ᱫᱚᱦᱚᱭᱟ ᱡᱮ ᱥᱟᱱᱛᱟᱲᱤ ᱯᱟᱹᱨᱥᱤ ᱨᱮᱱᱟᱜ ᱢᱤᱫᱴᱟᱝ ᱦᱩᱰᱤᱧ ᱢᱟᱪᱷᱟ ᱱᱟᱜᱟᱢ ᱞᱟᱹᱭ ᱥᱚᱫᱚᱨ ᱛᱟᱵᱚᱱ ᱢᱮ᱾ ᱡᱚᱦᱟᱨ᱾ ᱛᱮᱦᱮᱧᱟᱜ ᱱᱚᱣᱟ ᱣᱮᱵᱤᱱᱟᱨ ᱨᱮ ᱥᱮᱴᱮᱨ ᱟᱠᱟᱱ ᱯᱮᱲᱟ ᱠᱚ, ᱟᱵᱚᱨᱮᱱ ᱢᱟᱱᱚᱛᱟᱱ ᱢᱟᱨᱥᱟᱞ ᱴᱩᱰᱩ ᱥᱟᱶᱛᱮ ᱚᱱᱚᱞᱤᱭᱟᱹ ᱚᱱᱚᱬᱦᱤᱭᱟᱹ ᱠᱚ, ᱟᱸᱡᱚᱢ ᱠᱚ, ᱥᱩᱵᱩᱫᱤᱭᱟᱹ ᱵᱚᱭᱦᱟ ᱢᱤᱥᱨᱟ ᱠᱚ ᱟᱨ ᱴᱨᱟᱭᱤᱵᱽ ᱴᱤᱵᱷᱤ ᱨᱮᱱ ᱪᱟᱪᱟᱞᱟᱣᱤᱡ ᱫᱩᱞᱟᱹᱲᱤᱭᱟᱹ ᱞᱚᱫᱚᱢ ᱢᱩᱨᱢᱩ, ᱥᱟᱱᱟᱢ ᱠᱚ ᱤᱧ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱛᱮᱦᱮᱧ ᱫᱚ ᱢᱤᱫ ᱧᱩᱢᱟᱱᱟᱜ ᱢᱟᱦᱟ, ᱢᱤᱫ ᱱᱟᱜᱟᱢᱤᱭᱟᱹ ᱢᱟᱦᱟ᱾ ᱛᱮᱦᱮᱧ 21ᱥᱮ ᱯᱷᱮᱵᱽᱨᱩᱣᱟᱨᱤ᱾ ᱚᱱᱚᱬᱦᱤᱭᱟᱹᱣᱟᱜ ᱠᱟᱛᱷᱟ ᱛᱮ ᱡᱩᱫᱤᱧ ᱢᱮᱱᱟ, আমার ভাইয়ের রক্তে রাঙানো 21শে ফেব্রুয়ারি, আমি কি তা ভুলিতে পারি? ᱛᱮᱦᱮᱧ ᱱᱚᱜᱼᱚ ᱱᱚᱣᱟ ᱡᱟᱦᱟᱸ 21ᱥᱮ ᱯᱷᱮᱵᱽᱨᱩᱣᱟᱨᱤ ᱟᱵᱚᱨᱮᱱ ᱢᱟᱱᱚᱛᱟᱱ ᱢᱟᱨᱥᱟᱞ ᱴᱩᱰᱩ ᱱᱚᱣᱟ ᱞᱟᱦᱟᱭ ᱞᱟᱹᱭ ᱠᱮᱫ ᱛᱟᱵᱚᱱᱟ ᱡᱮ 1952 ᱥᱟᱞ ᱨᱮᱭᱟᱜ ᱛᱮᱦᱮᱧᱟᱜ ᱫᱤᱱ ᱨᱮ ᱰᱷᱟᱠᱟ ᱵᱟᱡᱟᱨ ᱨᱮ, ᱱᱤᱛᱟᱜ ᱡᱟᱦᱟᱸ ᱵᱟᱝᱞᱟᱫᱮᱥ, ᱯᱩᱞᱤᱥᱟᱜ ᱜᱩᱞᱤᱛᱮ ᱟᱭᱢᱟ ᱡᱩᱣᱟᱹᱱ ᱠᱚᱲᱟ ᱜᱤᱫᱽᱨᱟᱹ ᱠᱚᱠᱚ ᱜᱚᱡ ᱞᱮᱱᱟ, ᱡᱟᱦᱟᱸᱭ ᱫᱚ ᱯᱟᱹᱨᱥᱤ ᱫᱩᱞᱟᱹᱲ ᱦᱚᱛᱮᱡ ᱛᱮ, ᱡᱮᱞᱮᱠᱟ ᱨᱚᱯᱷᱤᱠ, ᱡᱚᱵᱵᱟᱨ, ᱥᱚᱞᱤᱩᱞ, ᱥᱟᱞᱟᱢ, ᱵᱚᱨᱠᱚᱛ ᱮᱢᱟᱱ᱾ ᱱᱚᱝᱠᱟᱱ ᱮᱴᱟᱜ ᱮᱴᱟᱜ ᱫᱤᱥᱚᱢ ᱨᱮᱦᱚᱸ ᱜᱚ ᱯᱟᱹᱨᱥᱤ ᱞᱟᱹᱜᱤᱫ ᱛᱮ ᱟᱭᱢᱟ ᱦᱚᱲ ᱡᱤᱣᱤ ᱠᱚ ᱟᱞᱟᱭ ᱟᱠᱟᱫᱼᱟ᱾ ᱩᱱᱠᱩ ᱥᱟᱱᱟᱢ ᱠᱚ ᱜᱩᱱ ᱢᱟᱱᱟᱣ ᱡᱚᱦᱟᱨ᱾ ᱩᱱᱠᱩ ᱩᱭᱦᱟᱹᱨ ᱟᱸᱡᱽᱞᱮ ᱠᱟᱛᱮᱫ ᱵᱟᱨ ᱠᱟᱛᱷᱟᱧ ᱞᱟᱹᱭᱮᱫ ᱛᱟᱵᱚᱱᱟ᱾ ᱥᱟᱱᱛᱟᱞᱤ ᱯᱟᱹᱨᱥᱤ ᱫᱚ ᱚᱥᱴᱨᱤᱠ ᱜᱩᱴ ᱨᱮᱭᱟᱜ ᱯᱟᱹᱨᱥᱤ ᱠᱚ ᱢᱮᱛᱟᱜᱼᱟ ᱯᱚᱱᱰᱤᱛ ᱠᱚ᱾ ᱱᱚᱣᱟ ᱫᱚ ᱟᱫᱚᱢ ᱠᱚᱫᱚ ᱟᱜᱽᱱᱮᱭᱚ ᱯᱟᱹᱨᱥᱤ ᱦᱚᱸᱠᱚ ᱢᱮᱛᱟᱜᱼᱟ᱾ ᱟᱨ ᱵᱷᱟᱨᱚᱛ ᱨᱮᱭᱟᱜ ᱯᱚᱪᱷᱤᱢ ᱵᱟᱝᱞᱟ, ᱵᱤᱦᱟᱨ, ᱡᱷᱟᱲᱠᱷᱚᱸᱰ, ᱩᱰᱤᱥᱟ, ᱟᱥᱟᱢ, ᱪᱷᱚᱛᱨᱤᱥᱜᱚᱲ, ᱢᱚᱫᱽᱫᱷᱚ ᱯᱨᱚᱫᱮᱥ, ᱱᱟᱜᱟᱞᱮᱱᱰ, ᱢᱚᱱᱤᱯᱩᱨ ᱮᱢᱟᱱ ᱥᱩᱵᱟᱹ ᱨᱮ ᱱᱚᱣᱟ ᱯᱟᱹᱨᱥᱤ ᱜᱷᱟᱨᱚᱸᱡᱽ ᱨᱮᱭᱟᱜ ᱪᱟᱸᱜᱟ ᱢᱮᱱᱟᱜ ᱠᱟᱫᱟ᱾ ᱮᱠᱮᱱ ᱤᱱᱟᱹ ᱫᱚ ᱵᱟᱝ, ᱵᱷᱟᱨᱚᱛ ᱵᱟᱦᱨᱮ ᱨᱮ ᱵᱟᱝᱞᱟᱫᱮᱥ, ᱱᱮᱯᱟᱞ, ᱵᱷᱩᱴᱟᱱ, ᱢᱚᱨᱤᱥᱟᱥ ᱮᱢᱟᱱ ᱫᱤᱥᱚᱢ ᱨᱮᱦᱚᱸ ᱥᱟᱱᱛᱟᱞᱤ ᱛᱮ ᱨᱚᱲ ᱦᱚᱲ ᱢᱮᱱᱟᱜ ᱟᱠᱟᱫ ᱠᱚᱣᱟ᱾ ᱥᱟᱱᱛᱟᱞᱤ ᱫᱚ ᱟᱹᱰᱤ ᱢᱟᱨᱮ ᱟᱨ ᱠᱤᱥᱟᱹᱬ ᱯᱟᱹᱨᱥᱤ ᱠᱟᱱᱟ, ᱱᱚᱣᱟ ᱨᱮ ᱡᱟᱦᱟᱸ ᱦᱤᱫᱤᱡ ᱫᱚ ᱵᱟᱹᱱᱩᱜᱼᱟ᱾ ᱛᱚ ᱱᱚᱣᱟ ᱯᱟᱹᱨᱥᱤ ᱨᱮᱭᱟᱜ ᱧᱩᱛᱩᱢ ᱛᱤᱥ ᱟᱨ ᱪᱮᱫ ᱞᱮᱠᱟᱨᱮ ᱪᱷᱟᱹᱴᱭᱟᱹᱨ ᱮᱱᱟ, ᱚᱱᱟ ᱵᱟᱵᱚᱛ ᱯᱚᱱᱰᱤᱛ ᱠᱚ ᱟᱭᱢᱟ ᱞᱮᱠᱟᱱ ᱠᱟᱛᱷᱟ ᱠᱚ ᱟᱠᱚᱣᱟᱜ ᱢᱚᱛᱟᱢᱚᱛ ᱠᱚ ᱥᱚᱫᱚᱨ ᱟᱠᱟᱫᱟ᱾ ᱚᱱᱟ ᱢᱩᱫᱽᱨᱮ ᱥᱮᱨ ᱢᱮᱠᱥ ᱢᱩᱞᱟᱨᱟᱜ ᱠᱟᱛᱷᱟ ᱞᱮᱠᱟᱛᱮ ᱥᱟᱶᱛᱟᱞᱤ ᱫᱚ ᱢᱩᱱᱰᱟ ᱫᱨᱟᱵᱤᱲ ᱯᱟᱹᱨᱥᱤ ᱠᱟᱱᱟ᱾ ᱡᱚᱨᱡᱽ ᱠᱮᱢᱯᱮᱞ ᱥᱟᱦᱮᱵᱽ ᱫᱚ ᱠᱳᱞ ᱢᱩᱱᱰᱟ, ᱥᱟᱨ ᱛᱷᱚᱢᱥᱚᱱ ᱥᱟᱦᱮᱵᱽ ᱫᱚ ᱠᱷᱮᱨᱣᱟᱲ ᱯᱟᱹᱨᱥᱤ ᱧᱩᱛᱩᱢ ᱞᱮᱫ ᱛᱟᱦᱮᱱᱟ᱾ ᱛᱚ ᱟᱪᱟᱨᱭᱚ ᱥᱩᱱᱤᱛᱤ ᱠᱩᱢᱟᱨ ᱪᱮᱴᱟᱨᱡᱤᱭᱟᱜ ᱠᱟᱛᱷᱟ ᱞᱮᱠᱟᱛᱮ ᱥᱟᱱᱛᱟᱞ ᱧᱩᱛᱩᱢ ᱫᱚ ᱥᱟᱛ ᱫᱤᱥᱚᱢ ᱨᱮ ᱦᱚᱲ ᱦᱚᱯᱚᱱ ᱛᱟᱦᱮᱱ ᱚᱠᱛᱚ ᱱᱚᱣᱟ ᱫᱚ ᱧᱩᱛᱩᱢ ᱟᱠᱟᱱᱟ᱾ ᱟᱨ ᱴᱷᱤᱠ ᱚᱱᱠᱟ ᱜᱮ ᱟᱨᱦᱚᱸ ᱰᱚᱵᱞᱤᱭᱩ ᱵᱤ ᱚᱞᱦᱚᱢ ᱥᱟᱦᱮᱵᱟᱜ ᱠᱟᱛᱷᱟ ᱞᱮᱠᱟ ᱛᱮᱫᱚ ᱥᱟᱢᱚᱱᱛᱚ ᱵᱷᱩᱢ ᱨᱮ ᱛᱟᱦᱮᱱ ᱚᱠᱛᱚ ᱥᱟᱢᱚᱱᱛᱚᱣᱟᱞᱟ ᱠᱟᱛᱷᱟ ᱠᱷᱚᱱ ᱥᱟᱶᱛᱟᱞ ᱫᱚ ᱧᱩᱢ ᱟᱠᱟᱱᱟ᱾ ᱛᱚ ᱯᱚᱱᱰᱤᱛ ᱠᱚᱫᱚ ᱡᱟᱦᱟᱸ ᱠᱚ ᱢᱮᱱ ᱦᱚᱪᱚᱱ, ᱦᱚᱲ ᱦᱚᱯᱚᱱ ᱫᱚ ᱟᱠᱚ ᱛᱟᱞᱟᱨᱮ ᱥᱟᱱᱛᱟᱲ ᱫᱚ ᱢᱮᱱ ᱟᱠᱚ ᱛᱟᱞᱟ ᱨᱮᱫᱚ ᱦᱚᱲ ᱢᱮᱱᱛᱮ ᱜᱮ ᱱᱩᱱᱫᱤᱱ ᱠᱚ ᱩᱯᱨᱩᱢ ᱦᱮᱡ ᱟᱠᱟᱱᱟ᱾ ᱟᱨ ᱚᱱᱟ ᱞᱮᱠᱟᱛᱮ ᱱᱚᱣᱟ ᱫᱚ ᱦᱚᱲ ᱨᱚᱲ ᱥᱮ ᱦᱚᱲ ᱯᱟᱹᱨᱥᱤ ᱦᱚᱸ ᱧᱩᱢ ᱟᱠᱟᱱᱟ᱾ ᱯᱟᱨᱚᱢᱮᱱ 2011 ᱥᱟᱞ ᱨᱮᱭᱟᱜ ᱥᱮᱱᱥᱟᱥ ᱨᱤᱯᱳᱨᱴ ᱞᱮᱠᱟᱛᱮ ᱵᱷᱟᱨᱚᱛ ᱨᱮ 73,68,192 ᱜᱚᱴᱮᱱ ᱥᱟᱱᱛᱟᱲᱤ ᱛᱮ ᱨᱚᱲ ᱦᱚᱲ ᱢᱮᱱᱟᱜ ᱟᱠᱟᱫ ᱠᱚᱣᱟ᱾ ᱚᱱᱟ ᱢᱩᱫᱽᱨᱮ ᱡᱷᱟᱲᱠᱷᱚᱸᱰ ᱨᱮ 32,69,897, ᱯᱚᱪᱷᱤᱢ ᱵᱟᱝᱞᱟ ᱨᱮᱫᱚ 24,29,073, ᱩᱰᱤᱥᱟ ᱨᱮᱫᱚ 8,62,590, ᱵᱤᱦᱟᱨ ᱨᱮᱫᱚ 4,58,949, ᱟᱨ ᱟᱥᱟᱢ ᱨᱮᱫᱚ 2 ᱞᱟᱠᱷ ᱠᱷᱚᱱ ᱦᱚᱸ ᱡᱟᱹᱥᱛᱤ ᱢᱮᱱᱟᱜ ᱟᱠᱟᱫ ᱠᱚ᱾ ᱴᱷᱤᱠ ᱚᱱᱠᱟ ᱜᱮ ᱱᱮᱯᱟᱞ ᱟᱨ ᱟᱥᱟᱢ, ᱵᱟᱝᱞᱟᱫᱮᱥ ᱨᱮᱭᱟᱜ ᱞᱮᱠᱷᱟ ᱦᱚᱸ ᱢᱮᱱᱟᱜᱼᱟ, ᱚᱱᱟ ᱫᱚ ᱱᱚᱰᱮ ᱵᱟᱹᱧ ᱞᱟᱹᱭ ᱛᱟᱵᱚᱱᱟ, ᱡᱮᱞᱮᱧᱚᱜᱼᱟ᱾ ᱛᱚ ᱱᱚᱣᱟ ᱠᱚ ᱵᱮᱜᱚᱨ ᱦᱚᱸ ᱛᱨᱤᱯᱩᱨᱟ, ᱚᱨᱩᱱᱟᱪᱚᱞ ᱯᱨᱚᱫᱮᱥ, ᱢᱤᱡᱳᱨᱟᱢ, ᱪᱷᱚᱛᱨᱤᱥᱜᱚᱲ, ᱱᱚᱝᱠᱟ ᱦᱟᱸᱰᱮ ᱟᱱᱫᱟᱢᱟᱱ ᱱᱤᱠᱳᱵᱚᱨ ᱫᱤᱯ ᱦᱟᱹᱵᱤᱡ ᱥᱟᱱᱛᱟᱲᱤ ᱛᱮ ᱨᱚᱲ ᱦᱚᱸ ᱢᱮᱱᱟᱜ ᱠᱚ ᱛᱟᱵᱚᱱᱟ᱾ ᱱᱚᱣᱟ ᱥᱟᱱᱛᱟᱲᱤ ᱨᱚᱲ, ᱱᱚᱣᱟ ᱫᱚ ᱥᱮᱫᱟᱭ ᱥᱮᱨᱮᱧ, ᱵᱤᱱᱛᱤ, ᱠᱟᱹᱦᱱᱤ, ᱠᱩᱫᱩᱢ, ᱜᱤᱫᱽᱨᱟᱹ ᱵᱟᱹᱣᱞᱤ ᱮᱢᱟᱱ ᱛᱟᱞᱟᱛᱮ ᱦᱚᱲᱟᱜ ᱢᱚᱪᱟ ᱢᱚᱪᱟ ᱪᱟᱨᱪᱟ ᱦᱮᱡ ᱟᱠᱟᱱᱟ᱾ ᱛᱚ ᱥᱟᱶᱦᱮᱫ ᱨᱮᱭᱟᱜ ᱵᱤᱪᱟᱹᱨ ᱛᱮ ᱚᱱᱟ ᱫᱚ ᱛᱷᱩᱛᱤ ᱥᱟᱶᱦᱮᱫ ᱠᱚ ᱢᱮᱛᱟᱜ ᱛᱟᱦᱮᱱ᱾ ᱢᱤᱥᱚᱱᱟᱨᱤ ᱥᱟᱦᱮᱵᱽ ᱠᱚ ᱦᱚᱛᱮᱡ ᱛᱮᱜᱮ ᱥᱟᱱᱛᱟᱲᱤ ᱯᱟᱹᱨᱥᱤ ᱨᱮᱭᱟᱜ ᱚᱞ ᱵᱮᱞ ᱪᱟᱨᱪᱟ ᱫᱚ ᱡᱚᱛᱚ ᱠᱷᱚᱱ ᱞᱟᱦᱟ ᱮᱦᱚᱵ ᱠᱟᱱᱟ᱾ ᱟᱵᱚ ᱵᱚᱱ ᱵᱟᱰᱟᱭᱟ, 1838 ᱥᱟᱞ ᱨᱮ ᱩᱲᱤᱥᱥᱟ ᱨᱮ ᱡᱚᱞᱮᱥᱥᱚᱨ ᱢᱤᱥᱚᱱ ᱨᱮ ᱦᱮᱡ ᱞᱮᱱᱟ ᱨᱮᱵᱷᱟᱨᱮᱱᱰ ᱡᱮ ᱯᱷᱤᱞᱤᱯᱥ᱾ ᱟᱨ ᱩᱱᱤ ᱜᱮ ᱡᱚᱛᱚ ᱠᱷᱚᱱ ᱞᱟᱦᱟ ᱢᱤᱫᱴᱮᱱ ᱯᱩᱛᱷᱤ ᱚᱞ ᱞᱟᱜᱼᱟ, ᱮ ᱥᱟᱱᱛᱟᱞ ᱯᱨᱟᱭᱢᱟᱨ, ᱡᱟᱦᱟᱸ ᱫᱚ 1845 ᱥᱟᱞ ᱨᱮ ᱩᱪᱷᱟᱹᱱ ᱞᱮᱱ᱾ ᱟᱨ ᱩᱱᱤ ᱥᱟᱦᱮᱵᱽ ᱜᱮ ᱛᱟᱭᱚᱢ ᱛᱮᱫᱚ 1850 ᱨᱮ ᱟᱨᱦᱚᱸ Sequel to a Santal Primer, 1852 ᱨᱮ Introduction to the Santal Language, ᱱᱚᱝᱠᱟᱱ ᱯᱩᱛᱷᱤ ᱠᱚ ᱚᱞ ᱠᱮᱫ ᱠᱷᱟᱱ ᱥᱟᱱᱛᱟᱞᱤ ᱨᱮ ᱚᱞ ᱮᱦᱚᱵ ᱮᱱᱟ᱾ ᱟᱨ 1867 ᱨᱮ ᱥᱟᱱᱛᱟᱞ ᱯᱟᱨᱜᱟᱱᱟ ᱵᱮᱱᱟᱜᱟᱲᱤᱭᱟᱹ ᱢᱤᱥᱚᱱ ᱵᱮᱨᱮᱫ ᱮᱱ ᱠᱷᱟᱱ ᱟᱨ ᱛᱮᱫ ᱱᱚᱣᱟ ᱯᱟᱹᱨᱥᱤ ᱛᱮ ᱚᱞ ᱵᱮᱞ ᱨᱮᱭᱟᱜ ᱪᱟᱨᱪᱟ ᱮᱦᱚᱵ ᱮᱱᱟ᱾ ᱥᱮᱨᱮᱧ, ᱵᱤᱱᱛᱤ, ᱠᱟᱹᱦᱱᱤ, ᱠᱩᱫᱩᱢ ᱠᱚᱦᱚᱸ ᱛᱩᱢᱟᱹᱞ ᱠᱟᱛᱮ ᱪᱷᱟᱯᱟ ᱥᱚᱫᱚᱨ ᱮᱢᱟᱱ᱾ ᱟᱨ ᱢᱮᱱ ᱞᱮᱠᱷᱟᱱ ᱫᱚ ᱰᱷᱮᱨ ᱠᱟᱭ ᱛᱮᱫᱚ 1890 ᱛᱟᱭᱱᱚᱢ, ᱡᱟᱦᱟᱸ ᱫᱚ ᱯᱩᱛᱷᱤ ᱢᱟ ᱦᱮᱸᱜᱮ, ᱯᱚᱛᱨᱤᱠᱟ ᱩᱪᱷᱟᱹᱱᱚᱜ ᱦᱚᱸ ᱮᱦᱚᱵ ᱮᱱᱟ᱾ ᱵᱟᱹᱵᱩ, ᱵᱟᱝ ᱟᱸᱡᱚᱢᱚᱜ ᱠᱟᱱᱟ? ᱮᱸᱰᱮᱠᱷᱟᱱ ᱟᱵᱚᱣᱟᱜ ᱜᱟᱞᱢᱟᱨᱟᱣ ᱛᱚᱸᱜᱮ ᱜᱮ ᱛᱟᱦᱮᱱᱟ᱾ ᱱᱟᱥᱮᱱᱟᱜ ᱛᱟᱞᱟᱨᱮ ᱱᱮᱴᱣᱟᱨᱠ ᱨᱮᱱᱟᱜ ᱮᱴᱠᱮᱴᱚᱬᱮ ᱦᱩᱭ ᱜᱚᱫ ᱟᱠᱟᱱᱟ ᱯᱮᱲᱟᱣᱟᱜ, ᱚᱱᱟ ᱞᱮᱠᱟᱨᱮ ᱱᱟᱥᱮᱱᱟᱜ ᱢᱤᱫᱴᱟᱝ ᱦᱩᱰᱤᱧ ᱢᱟᱪᱷᱟ ᱡᱤᱨᱟᱹᱣ ᱵᱚᱱ ᱦᱟᱛᱟᱣ ᱞᱮᱜᱮ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶᱨᱮ ᱛᱟᱦᱮᱱ ᱯᱮ᱾